ᱥᱩᱫᱷᱟᱹ ᱵᱟᱹᱧ ᱪᱟᱞᱟᱣ ᱫᱟᱲᱮᱭᱟᱜ ᱠᱟᱱᱟ ᱱᱤᱭᱟᱹ ᱵᱟᱨᱥᱤᱧ᱾ ᱫᱤᱱ ᱜᱮ ᱨᱤᱯᱳᱨᱴ ᱤᱧ ᱵᱮᱱᱟᱣᱮᱫᱼᱟ, ᱦᱟᱱᱟ ᱱᱟᱣᱟ ᱱᱟᱣᱟ ᱛᱮᱜᱮ, ᱢᱤᱴᱤᱝ ᱛᱮᱜᱮ, ᱠᱤᱪᱷᱩ ᱠᱤᱪᱷᱩ ᱫᱤᱱ ᱢᱟ ᱥᱮᱛᱟᱜ ᱠᱷᱚᱱ ᱟᱹᱭᱩᱵ ᱢᱤᱴᱤᱝ ᱛᱮᱜᱮᱧ ᱯᱟᱨᱚᱢᱮᱫᱼᱟ᱾ ᱛᱚ ᱡᱟᱠ ᱜᱮ, ᱚᱱᱟ ᱫᱚ ᱟᱞᱟᱫᱟ ᱵᱤᱥᱚᱭ ᱠᱟᱱᱟ᱾ ᱤᱧ ᱢᱮᱱᱮᱫ ᱟᱹᱧ, ᱱᱚᱜᱼᱚᱭ ᱡᱮ ᱞᱟᱥᱴ ᱢᱩᱦᱩᱨᱛᱚ ᱨᱮ ᱟᱯᱮ ᱯᱮ ᱜᱟᱞᱢᱟᱨᱟᱣ ᱠᱟᱱᱟ, ᱱᱚᱣᱟ ᱫᱚ ᱤᱧᱟᱹᱜ ᱠᱟᱹᱡ ᱴᱷᱤᱠ ᱫᱚ ᱵᱟᱹᱧ ᱢᱚᱱᱮᱭᱮᱫᱼᱟ᱾ ᱱᱚᱣᱟ ᱫᱚ ᱠᱚᱱᱴᱤᱱᱤᱭᱩᱟᱥ ᱯᱨᱚᱥᱮᱥ ᱠᱟᱱ ᱫᱚ᱾ ᱜᱟᱯᱟ ᱢᱮᱭᱟᱝ ᱮᱦᱚᱵᱚᱜ ᱞᱟᱹᱜᱤᱫ, ᱱᱤᱛᱚᱜ ᱵᱚ ᱜᱟᱞᱢᱟᱨᱟᱣᱟ ᱟᱨ ᱰᱟᱭᱨᱮᱠᱴ ᱟᱱᱫᱳᱞᱚᱱ ᱨᱮᱵᱚ ᱟᱬᱜᱚᱱᱟ᱾ ᱛᱤᱱᱟᱹᱜ ᱡᱟᱭᱜᱟ ᱨᱮ ᱱᱚᱣᱟ ᱨᱮᱭᱟᱜ ᱪᱤᱴᱷᱤ ᱵᱚ ᱮᱢ ᱟᱠᱟᱫᱼᱟ? ᱥᱳᱥᱟᱞ ᱢᱤᱰᱤᱭᱟ ᱨᱮ ᱱᱚᱣᱟ ᱨᱮᱭᱟᱜ ᱵᱷᱟᱭᱤᱵ ᱛᱤᱱᱟᱹᱜ ᱵᱚ ᱵᱮᱱᱟᱣ ᱟᱠᱟᱫᱼᱟ? ᱱᱚᱣᱟ ᱫᱚᱨᱠᱟᱨ ᱠᱟᱱᱟ᱾ ᱤᱧ ᱢᱟ ᱜᱤᱫᱽᱨᱟᱹ ᱥᱳᱥᱟᱞ ᱢᱤᱰᱤᱭᱟ ᱨᱮ ᱯᱳᱥᱴ ᱜᱮ ᱵᱟᱹᱧ ᱧᱮᱞ ᱠᱚᱣᱟ᱾ ᱤᱧ ᱢᱮᱱᱟ ᱟᱹᱛᱷᱟᱹᱣᱲᱤ ᱵᱟᱝᱜᱮ, ᱚᱱᱛᱚᱛᱚ ᱪᱮᱫ ᱠᱟᱱᱟ ᱵᱟᱝ ᱠᱟᱱᱟ, ᱪᱮᱫ ᱞᱟᱹᱠᱛᱤ ᱠᱟᱱᱟ, ᱢᱤᱱᱤᱢᱟᱢ ᱠᱟᱛᱷᱟ ᱫᱚ ᱯᱮ ᱞᱟᱹᱭ ᱫᱟᱲᱮᱭᱟᱜᱼᱟ᱾ ᱤᱧ ᱵᱟᱹᱧ ᱢᱮᱱᱟ ᱚᱠᱚᱭ ᱚᱯᱷᱤᱥᱟᱨ, ᱚᱠᱚᱭ ᱱᱮᱛᱟ, ᱚᱠᱚᱭ ᱤᱭᱟᱹ, ᱟᱵᱚ ᱫᱚ ᱵᱟᱵᱚ ᱫᱳᱥ ᱠᱚᱣᱟ, ᱤᱧ ᱦᱚᱸ ᱵᱟᱹᱧ ᱫᱳᱥ ᱠᱚᱣᱟ᱾ ᱠᱤᱱᱛᱩ ᱡᱟᱦᱟᱸ ᱛᱟᱢ ᱨᱮᱸᱜᱮᱡ ᱠᱟᱱᱟ, ᱤᱱᱟᱹᱜ ᱫᱚ ᱵᱟᱹᱧ ᱞᱟᱹᱭ ᱦᱩᱭᱩᱜᱼᱟ ᱟᱢ ᱫᱚ᱾ ᱨᱳᱰ ᱨᱮᱫᱚ ᱧᱮᱞ ᱢᱮ, ᱡᱚᱛᱚ ᱦᱚᱲ ᱜᱮᱠᱚ ᱟᱬᱜᱚᱱᱟ, ᱤᱧ ᱧᱮᱞ ᱟᱠᱟᱫ ᱠᱚᱣᱟᱹᱧ᱾ ᱢᱮᱱᱠᱷᱟᱱ ᱥᱳᱥᱟᱞ ᱢᱤᱰᱤᱭᱟ ᱨᱮ ᱤᱱᱟᱹ ᱠᱟᱛᱷᱟ ᱜᱮ, ᱤᱱᱟᱹ ᱨᱚᱲ ᱥᱮ ᱤᱱᱟᱹ ᱚᱞ ᱫᱚ ᱚᱥᱩᱵᱤᱫᱷᱟ ᱛᱟᱠᱚ ᱵᱩᱡᱷᱟᱹᱣᱟ᱾ ᱪᱮᱫᱟᱜ? ᱤᱧ ᱱᱤᱛᱚᱜ ᱦᱟᱹᱵᱤᱡ ᱵᱟᱹᱧ ᱵᱩᱡᱷᱟᱹᱣ ᱫᱟᱲᱮᱭᱟᱜᱼᱟ᱾ ᱡᱟᱠ ᱜᱮ, ᱟᱹᱰᱤ ᱡᱟᱹᱥᱛᱤ ᱫᱚ ᱱᱚᱰᱮ ᱫᱚ ᱵᱟᱹᱧ ᱞᱟᱹᱭᱟ, ᱠᱟᱨᱚᱱ ᱚᱱᱟ ᱡᱟᱭᱜᱟ ᱨᱮ ᱵᱟᱹᱱᱩᱜ ᱤᱧᱟ, ᱠᱟᱨᱚᱱ ᱚᱱᱟ ᱵᱟᱠᱷᱟᱱ ᱤᱧᱟᱹᱜ ᱪᱮᱛᱟᱱ ᱨᱮᱜᱮ ᱯᱨᱚᱵᱞᱮᱢ ᱦᱩᱭᱩᱜᱼᱟ, ᱤᱧ ᱵᱟᱲᱟᱭᱟᱹᱧ᱾ ᱮᱰᱢᱤᱱᱤᱥᱴᱨᱮᱥᱚᱱ ᱨᱮᱭᱟᱜ ᱞᱟᱹᱜᱤᱫ ᱛᱮ ᱟᱹᱰᱤ ᱰᱷᱮᱨ ᱠᱟᱛᱷᱟ ᱜᱮ ᱤᱧ ᱥᱩᱨ ᱨᱮᱜᱮ ᱢᱤᱱᱟᱹᱧᱟ᱾ ᱯᱟᱹᱴᱷᱩᱣᱟᱹ ᱠᱚ ᱢᱮᱱᱟᱜ ᱯᱮᱭᱟ, ᱜᱚᱢᱠᱮ ᱠᱚᱦᱚᱸ ᱢᱮᱱᱟᱜ ᱠᱚᱣᱟ, ᱤᱧ ᱫᱮᱞᱟᱣᱟᱯᱮᱭᱟᱹᱧ, ᱤᱧ ᱴᱷᱮᱱ ᱦᱤᱡᱩᱜ ᱯᱮ ᱛᱟᱵᱚᱱ᱾ ᱯᱷᱮᱥᱵᱩᱠ, ᱦᱳᱣᱟᱴᱥᱮᱯ ᱠᱚᱨᱮ ᱦᱚᱸ ᱚᱱᱟᱛᱮ ᱟᱹᱰᱤ ᱡᱟᱹᱥᱛᱤ ᱨᱤᱯᱞᱟᱭ ᱠᱚᱫᱚ ᱵᱟᱹᱧ ᱮᱢᱟ ᱱᱤᱭᱟᱹ ᱵᱟᱨᱥᱤᱧ᱾ ᱪᱮᱫ ᱠᱟᱛᱷᱟ ᱨᱮᱱᱟᱜ ᱪᱮᱫ ᱪᱚᱧ ᱨᱚᱲ ᱠᱟᱜᱼᱟ, ᱚᱠᱚᱭ ᱪᱚᱝ ᱥᱠᱨᱤᱱᱥᱚᱴ ᱠᱟᱛᱮ ᱚᱠᱟᱨᱮ ᱪᱮᱫ ᱠᱚ ᱫᱮᱠᱷᱟᱣ ᱟᱠᱚᱣᱟ, ᱢᱟ ᱡᱷᱟᱢᱮᱞᱟ ᱫᱚ ᱥᱟᱢᱲᱟᱣ ᱢᱮ᱾ ᱱᱚᱣᱟ ᱠᱟᱱᱟ ᱤᱥᱩ᱾ ᱟᱫᱚ ᱟᱯᱮ ᱦᱟᱭᱟᱨ ᱮᱡᱩᱠᱮᱥᱚᱱ ᱨᱮ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱴᱷᱮᱱ ᱫᱚᱧ ᱱᱮᱦᱚᱨᱚᱜᱼᱟ, ᱱᱚᱣᱟ ᱠᱚ ᱡᱟᱦᱟᱸ ᱯᱨᱚᱵᱞᱮᱢ ᱠᱟᱱᱟ ᱥᱮ, ᱮᱠᱪᱩᱭᱮᱞᱤ ᱱᱚᱣᱟ ᱫᱚ ᱤᱧ ᱱᱤᱛᱚᱜ, ᱱᱚᱜᱼᱚᱭ ᱧᱮᱞ ᱯᱮ, ᱤᱧ ᱵᱟᱨᱭᱟᱧ ᱵᱮᱱᱟᱣ ᱟᱠᱟᱫᱼᱟ, ᱴᱷᱤᱠ ᱜᱮᱭᱟ᱾ ᱱᱚᱣᱟ ᱱᱤᱛᱚᱜ ᱵᱟᱝ ᱵᱟᱝᱛᱮ DM, SP, tribal minister, ᱡᱟᱦᱟᱸ ᱛᱤᱱᱟᱹᱜ ᱥᱮᱠᱨᱮᱴᱟᱨᱤ ᱢᱮᱱᱟᱜ ᱠᱚᱣᱟ, ᱚᱱᱟ ᱞᱮᱵᱮᱞ ᱡᱚᱛᱚᱧ ᱵᱷᱮᱡᱟ ᱟᱠᱟᱫ ᱠᱚᱣᱟ᱾ ᱱᱚᱰᱮ ᱫᱚ ᱡᱚᱛᱚ ᱠᱟᱛᱷᱟ ᱚᱞ ᱢᱮᱱᱟᱜᱼᱟ, ᱪᱮᱫ ᱯᱨᱚᱵᱞᱮᱢ ᱠᱟᱱᱟ ᱵᱟᱝ ᱠᱟᱱᱟ, ᱢᱮᱱᱠᱷᱟᱱ ᱱᱚᱰᱮ ᱰᱮᱴᱟ ᱵᱟᱹᱱᱩᱜᱼᱟ᱾ ᱯᱨᱚᱵᱞᱮᱢ ᱫᱚ ᱱᱚᱣᱟ ᱢᱮᱱᱟᱜᱼᱟ᱾ ᱤᱧ ᱡᱟᱦᱟᱸᱧ ᱞᱟᱹᱭᱮᱫᱼᱟ ᱡᱮ ᱴᱤᱪᱟᱨ ᱵᱟᱹᱱᱩᱜ ᱠᱚᱣᱟ, ᱚᱠᱟ ᱥᱠᱩᱞ ᱨᱮ ᱪᱮᱫ ᱛᱤᱱᱟᱹᱜ ᱨᱮᱥᱤᱭᱳ ᱥᱮ ᱪᱮᱫ ᱯᱚᱨᱤᱥᱛᱷᱤᱛᱤ ᱠᱟᱱᱟ, ᱤᱧ ᱴᱷᱮᱱ ᱚᱱᱟ ᱰᱮᱴᱟ ᱵᱟᱹᱱᱩᱜᱼᱟ᱾ ᱤᱱᱯᱷᱨᱟᱥᱴᱨᱟᱠᱪᱟᱨ ᱵᱟᱹᱱᱩᱜᱼᱟ, ᱚᱱᱟ ᱨᱮᱱᱟᱜ ᱰᱮᱴᱟ ᱤᱧ ᱴᱷᱮᱱ ᱵᱟᱹᱱᱩᱜᱼᱟ᱾ ᱮᱰᱢᱤᱱᱤᱥᱴᱨᱮᱥᱚᱱ, ᱚᱱᱟ ᱨᱮᱭᱟᱜ ᱰᱮᱴᱟ ᱤᱧ ᱴᱷᱮᱱ ᱵᱟᱹᱱᱩᱜᱼᱟ᱾ ᱚᱱᱟ ᱰᱮᱴᱟ ᱧᱟᱢ ᱦᱩᱭᱩᱜᱼᱟ᱾ ᱢᱮᱛᱟ ᱠᱚ ᱠᱟᱱ ᱜᱤᱭᱟᱹᱧ ᱯᱟᱨᱜᱟᱱᱟ ᱠᱚ ᱡᱟᱦᱟᱸᱭ ᱠᱚ ᱴᱷᱮᱱ ᱡᱮ ᱫᱮ ᱱᱚᱣᱟ ᱠᱚᱵᱚ ᱠᱟᱞᱮᱠᱴᱟ, ᱱᱚᱣᱟ ᱠᱚ ᱴᱷᱤᱠ ᱴᱷᱟᱠ ᱠᱟᱛᱮ ᱵᱚ ᱵᱷᱮᱡᱟᱭᱟ, ᱠᱟᱨᱚᱱ ᱚᱱᱟ ᱵᱟᱠᱷᱟᱱ ᱛᱟᱭᱚᱢ ᱛᱮ ᱤᱧ ᱦᱚᱧ ᱦᱟᱲᱟᱜᱚᱜ ᱜᱮᱭᱟ᱾ ᱦᱟᱲᱟᱜ ᱫᱚ ᱤᱧ ᱦᱚᱸ ᱩᱱᱟᱹᱜ ᱩᱭᱦᱟᱹᱨ ᱫᱚᱧ ᱩᱭᱦᱟᱹᱨ ᱟᱠᱟᱫᱼᱟ, ᱮᱱ ᱨᱮᱦᱚᱸ ᱚᱞ ᱜᱮ ᱵᱟᱠᱚ ᱚᱞᱚᱜᱚᱜ ᱠᱟᱱᱟ᱾ ᱟᱯᱮᱭᱟᱜ ᱡᱟᱦᱟᱸ ᱵᱤᱮᱰ ᱨᱮᱱᱟᱜ, ᱱᱚᱣᱟ ᱛᱚ ᱢᱤᱫᱴᱟᱝ ᱥᱚᱢᱚᱥᱥᱟ ᱫᱚ ᱵᱟᱝ ᱠᱟᱱᱟ᱾ ᱯᱩᱨᱟᱹ ᱥᱟᱱᱛᱟᱞᱤ ᱢᱤᱰᱤᱭᱟᱢ ᱨᱮ ᱢᱤᱢᱤᱫᱴᱟᱝ ᱡᱤᱱᱤᱥ ᱡᱚᱛᱚ ᱨᱮᱱᱟᱜ ᱜᱮ ᱥᱚᱢᱚᱥᱥᱟ ᱢᱮᱱᱟᱜᱼᱟ ᱟᱵᱚᱣᱟᱜ ᱫᱚ᱾ ᱱᱩᱭ ᱵᱟᱭ ᱟᱸᱡᱚᱢᱮᱫᱼᱟ, ᱱᱩᱭ ᱪᱮᱛᱟᱱ ᱨᱮ ᱟᱨᱦᱚᱸ ᱢᱤᱫᱴᱤᱡ ᱥᱤᱥᱴᱮᱢ ᱢᱮᱱᱟᱭᱟ᱾ ᱢᱮᱱᱟᱭᱟ ᱛᱚ᱾ ᱦᱟᱭᱟᱨ ᱮᱰᱩᱠᱮᱥᱚᱱ ᱤᱭᱩᱡᱤᱥᱤ ᱢᱤᱫᱴᱤᱡ ᱯᱟᱨᱴ ᱠᱟᱱᱟ᱾ ᱥᱴᱮᱴ ᱜᱚᱵᱷᱚᱨᱱᱢᱮᱱᱴ ᱵᱟᱭ ᱠᱟᱹᱢᱤᱭᱟ, ᱟᱯᱮ ᱫᱚ ᱰᱟᱭᱨᱮᱠᱴ ᱮᱱᱥᱤᱤᱟᱨᱴᱤ ᱠᱚᱨᱮ, ᱚᱱᱟ, ᱥᱚᱨᱤ, ᱩᱱᱤ ᱢᱟ ᱚᱛᱷᱚᱨᱤᱴᱤ ᱠᱟᱱᱟᱭ, ᱴᱷᱤᱠ ᱜᱮᱭᱟ᱾ ᱮᱥᱥᱤᱤᱟᱨᱴᱤ, ᱮᱱᱥᱤᱤᱟᱨᱴᱤ, ᱡᱟᱦᱟᱸ ᱫᱚᱠᱚ ᱨᱤᱥᱟᱨᱪ ᱠᱟᱛᱮ, ᱢᱟᱱᱮ ᱮᱰᱩᱠᱮᱥᱚᱱ ᱪᱮᱛᱟᱱ ᱨᱮ ᱯᱩᱨᱟᱹ ᱨᱤᱥᱟᱨᱪ ᱦᱩᱭᱩᱜᱼᱟ᱾ ᱚᱸᱰᱮ ᱢᱤᱫᱴᱟᱝ ᱜᱟᱱ ᱦᱚᱸ ᱥᱟᱱᱛᱟᱞᱤ ᱢᱤᱰᱤᱭᱟᱢ ᱨᱮᱭᱟᱜ ᱰᱮᱴᱟ ᱟᱵᱚᱣᱟᱜ ᱪᱟᱞᱟᱣ ᱟᱠᱟᱱᱟ? ᱵᱷᱟᱨᱚᱛ ᱫᱤᱥᱚᱢ ᱨᱮ ᱡᱟᱦᱟᱸ ᱥᱤᱠᱠᱷᱟ ᱨᱮᱱᱟᱜ ᱥᱚᱝᱥᱛᱷᱟ ᱠᱟᱱᱟ, ᱡᱟᱦᱟᱸ ᱨᱮ ᱨᱤᱥᱟᱨᱪ ᱟᱨ ᱴᱨᱮᱱᱤᱝ ᱦᱩᱭᱩᱜᱼᱟ ᱥᱤᱠᱠᱷᱟ ᱨᱮᱭᱟᱜ, ᱚᱸᱰᱮ ᱪᱟᱞᱟᱣ ᱜᱮ ᱵᱟᱭ ᱪᱟᱞᱟᱣ ᱟᱠᱟᱱ ᱛᱟᱵᱚᱣᱟ ᱰᱮᱴᱟ᱾ ᱤᱧ ᱢᱮᱱ ᱢᱮᱱᱛᱤᱧ ᱵᱷᱟᱜᱟᱣ ᱪᱟᱵᱟ ᱟᱠᱟᱱᱟ ᱟᱹᱰᱤ ᱦᱚᱲ᱾ ᱟᱪᱪᱷᱟ, ᱜᱚᱢᱠᱮ, ᱡᱮ, ᱦᱮᱸ? ᱠᱟᱹᱴᱤᱡ ᱢᱟ ᱞᱟᱹᱭ ᱢᱮ᱾ ᱞᱟᱹᱭᱫᱟᱹᱧ, ᱮᱱᱥᱤᱴᱤᱤ ᱡᱟᱦᱟᱸ, ᱚᱱᱟ ᱫᱚ 2025, 26 ᱨᱮᱱᱟᱜ ᱡᱟᱱᱩᱣᱟᱨᱤ ᱥᱮᱫ ᱥᱚᱢᱵᱷᱚᱵᱚᱛᱚ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱥᱟᱶᱛᱮ ᱟᱞᱮ ᱯᱟᱹᱴᱷᱩᱣᱟᱹ ᱠᱚ ᱠᱤᱪᱷᱩ ᱡᱚᱱ ᱞᱮ ᱪᱟᱞᱟᱣ ᱞᱮᱱᱟ᱾ ᱟᱫᱚ ᱚᱸᱰᱮ ᱱᱚᱣᱟ ᱥᱮᱵᱟ ᱟᱭᱚᱛᱛᱚ ᱨᱮᱱᱟᱜ ᱵᱤᱮᱰ ᱠᱚᱞᱮᱡᱽ ᱤᱫᱤ ᱛᱮ ᱞᱟᱹᱭ ᱫᱚ ᱦᱩᱭ ᱞᱮᱱᱟ ᱡᱮ ᱟᱫᱚ ᱩᱱ ᱚᱸᱰᱮ ᱠᱚ ᱞᱟᱹᱭ ᱞᱮᱫᱟ ᱡᱮ ᱵᱟᱝᱢᱟ ᱡᱮ ᱡᱟᱦᱟᱸ ᱥᱮᱵᱟ ᱟᱭᱚᱛᱚᱱ ᱨᱮ ᱡᱟᱦᱟᱸ ᱥᱟᱱᱛᱟᱞᱤ ᱢᱤᱰᱤᱭᱟᱢ ᱦᱩᱭᱩᱜ ᱞᱟᱹᱜᱤᱫ ᱫᱚ ᱵᱤᱮᱰ ᱠᱚᱞᱮᱡᱽ, ᱚᱸᱰᱮ ᱠᱷᱚᱱᱟᱜ ᱵᱟᱝᱢᱟ ᱢᱟᱱᱮ ᱠᱤᱪᱷᱩ ᱰᱚᱠᱩᱢᱮᱱᱴᱥ ᱢᱟᱱᱮ ᱮᱱᱥᱤᱴᱤ ᱛᱮ ᱵᱷᱮᱡᱟ ᱦᱩᱭᱩᱜᱼᱟ, ᱱᱚᱝᱠᱟ ᱠᱟᱛᱷᱟ ᱠᱚ ᱞᱟᱹᱭ ᱞᱮᱫᱟ ᱮᱱᱥᱤᱴᱤ ᱠᱷᱚᱱᱟᱜ᱾ ᱟᱫᱚ ᱦᱟᱸᱜ ᱛᱤᱱᱟᱹᱜ ᱜᱟᱱ ᱪᱮᱫ ᱠᱚ ᱰᱚᱠᱩᱢᱮᱱᱴᱥ ᱦᱟᱸᱜ ᱵᱷᱮᱡᱟ ᱦᱩᱭᱩᱜᱼᱟ, ᱚᱱᱟ ᱫᱚ ᱦᱟᱸᱜ ᱦᱚᱭᱛᱳ ᱱᱤᱭᱟᱹ ᱢᱩᱦᱩᱨᱛ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱚᱸᱰᱮ ᱠᱷᱚᱱᱟᱜ ᱠᱚ ᱞᱟᱹᱭ ᱞᱮᱫᱟ ᱡᱮ ᱥᱮᱵᱟ ᱟᱭᱚᱛᱚᱱ ᱡᱮᱢᱚᱱ ᱟᱞᱮ ᱴᱷᱮᱱ ᱚᱱᱟ ᱰᱚᱠᱩᱢᱮᱱᱴᱥ ᱠᱚ ᱠᱤᱪᱷᱩᱭ ᱵᱷᱮᱡᱟᱭ ᱢᱟ, ᱛᱟᱨᱯᱚᱨᱮ ᱱᱟᱠᱷᱟᱱ ᱟᱞᱮ ᱱᱟᱠᱷᱟᱱ ᱯᱟᱨᱢᱤᱥᱚᱱ ᱞᱮ ᱮᱢᱚᱜᱼᱟ᱾ ᱟᱫᱚ ᱚᱱᱟ ᱯᱚᱨᱤᱯᱨᱮᱠᱠᱷᱤᱛᱮ ᱛᱟᱭᱚᱢ ᱫᱟᱨᱟᱢ ᱛᱮ ᱟᱞᱮ ᱟᱨᱦᱚᱸ ᱥᱮᱵᱟ ᱟᱭᱚᱛᱚᱱ ᱠᱷᱚᱵᱚᱨ ᱦᱟᱛᱟᱣ ᱞᱮ ᱪᱟᱞᱟᱣ ᱞᱮᱱᱟ ᱯᱟᱹᱴᱷᱩᱣᱟᱹ ᱯᱟᱦᱴᱟ ᱠᱷᱚᱱᱟᱜ᱾ ᱟᱨ ᱛᱚᱠᱷᱚᱱ ᱚᱸᱰᱮ ᱠᱚ ᱞᱟᱹᱭ ᱞᱮᱫᱟ ᱡᱮ ᱵᱟᱝᱢᱟ ᱟᱯᱮ ᱡᱟᱦᱟᱸ ᱢᱟᱱᱮ ᱯᱩᱱ ᱠᱟᱛᱷᱟ ᱛᱟᱦᱮᱸ ᱠᱟᱱᱟ, NCT ᱛᱮ, ᱢᱟᱱᱮ NCT ᱠᱷᱚᱱ ᱨᱩᱣᱟᱹᱲ ᱦᱮᱡ ᱠᱟᱛᱮ ᱟᱨ ᱢᱤᱫ ᱫᱷᱟᱣ ᱟᱞᱮ ᱥᱮᱵᱟᱭᱚᱛᱚᱱ ᱞᱮ ᱪᱟᱞᱟᱣ ᱞᱮᱱᱟ᱾ ᱫᱤᱭᱮ ᱚᱸᱰᱮ ᱩᱱ ᱥᱮᱵᱟᱭᱚᱛᱚᱱ ᱯᱨᱤᱱᱥᱤᱯᱟᱞ ᱞᱟᱹᱭ ᱦᱩᱭ ᱞᱮᱱᱟ ᱡᱮ NCT ᱠᱷᱚᱱᱟᱜ ᱱᱚᱣᱟ ᱱᱚᱣᱟ ᱟᱢ ᱰᱚᱠᱩᱢᱮᱱᱴᱥ ᱵᱷᱮᱡᱟ ᱦᱩᱭᱩᱜ ᱛᱟᱢᱟ, ᱢᱟᱱᱮ NCT ᱛᱮ᱾ ᱫᱤᱭᱮ ᱚᱱᱟ ᱵᱷᱮᱡᱟ ᱠᱟᱛᱮ ᱟᱞᱮ ᱢᱟᱱᱮ ᱠᱤᱪᱷᱩ ᱪᱟᱸᱫᱳ ᱯᱚᱨᱮ ᱟᱨᱦᱚᱸ ᱥᱮᱵᱟᱭᱚᱛᱚᱱ ᱞᱮ ᱪᱟᱞᱟᱣ ᱞᱮᱱᱟ᱾ ᱟᱫᱚ ᱩᱱ ᱞᱮ ᱠᱩᱞᱤᱭᱮ ᱠᱟᱱᱟ ᱡᱮ ᱛᱟᱦᱚᱞᱮ ᱟᱢ ᱡᱟᱦᱟᱸ ᱠᱩᱞ ᱠᱟᱛᱷᱟ ᱛᱟᱦᱮᱸ ᱠᱟᱱ ᱛᱟᱢᱟ, ᱚᱱᱟ ᱫᱚᱢ ᱠᱩᱞ ᱠᱟᱫᱟ ᱥᱮ ᱵᱟᱝ ᱰᱚᱠᱩᱢᱮᱱᱴᱥ ᱠᱚ? ᱟᱫᱚ ᱩᱱᱤ ᱵᱟᱝᱢᱟᱭ ᱞᱟᱹᱭᱫᱟ ᱡᱮ ᱦᱟᱭᱟᱨ ᱮᱰᱩᱠᱮᱥᱚᱱ ᱨᱮ ᱡᱟᱦᱟᱸᱭ NCT ᱥᱟᱶᱛᱮ ᱡᱟᱦᱟᱸᱭ ᱥᱟᱨᱟᱜ ᱡᱳᱜᱟᱡᱳᱜᱽ ᱢᱮᱱᱟᱜ ᱛᱟᱭᱟ, ᱩᱱᱤ ᱴᱷᱮᱱ ᱵᱟᱝᱢᱟ ᱞᱮ ᱠᱩᱞ ᱠᱟᱫᱟ᱾ ᱟᱫᱚ ᱮᱸᱰᱮᱠᱷᱟᱱ ᱛᱟᱦᱚᱞᱮ ᱚᱠᱚᱭ ᱴᱷᱮᱱ ᱯᱮ ᱠᱩᱞ ᱠᱟᱫᱟ? ᱛᱟᱦᱚᱞᱮ ᱥᱟᱨ ᱡᱩᱫᱤ ᱩᱱᱤᱭᱟᱜ ᱧᱩᱛᱩᱢ ᱡᱩᱫᱤ ᱵᱟᱰᱟᱭ ᱞᱮᱠᱷᱟᱱ ᱟᱞᱮ ᱚᱸᱰᱮ ᱠᱷᱚᱵᱚᱨ ᱞᱮ ᱦᱟᱛᱟᱣ ᱠᱮᱭᱟ ᱮᱸᱰᱮᱠᱷᱟᱱ᱾ ᱟᱫᱚ ᱛᱚᱠᱷᱚᱱ ᱡᱚᱠᱷᱚᱱ ᱜᱮ ᱚᱱᱟ ᱠᱩᱞᱤ ᱦᱩᱭᱩᱜ ᱠᱟᱱᱟ, ᱛᱚᱠᱷᱚᱱᱮ ᱞᱟᱹᱭᱫᱟ ᱡᱮ ᱵᱟᱝᱢᱟ ᱤᱧ ᱫᱚ ᱦᱟᱸᱜ ᱚᱱᱟ ᱫᱚ ᱦᱟᱸᱜ ᱢᱟᱱᱮ ᱞᱟᱹᱭᱫᱟᱭ ᱢᱮᱞ ᱛᱮᱧ ᱠᱩᱞ ᱞᱮᱫᱟ᱾ ᱟᱫᱚ ᱡᱚᱠᱷᱚᱱ ᱜᱮ ᱧᱩᱛᱩᱢ ᱠᱩᱞᱤ ᱦᱩᱭᱩᱜ ᱠᱟᱱᱟ, ᱩᱱ ᱫᱚ ᱵᱟᱭ ᱞᱟᱹᱭᱫᱟ᱾ ᱟᱫᱚ ᱛᱟᱭᱚᱢ ᱛᱮ ᱡᱚᱠᱷᱚᱱ ᱠᱟᱹᱴᱤᱡ ᱤᱭᱟᱹ ᱵᱟᱲᱟ ᱦᱩᱭᱩᱜ ᱠᱟᱱᱟ, ᱛᱚᱠᱷᱚᱱ ᱞᱟᱹᱭᱫᱟᱭ ᱡᱮ ᱚᱱᱟ ᱫᱚ SDO madam ᱵᱟᱝᱢᱟᱭ ᱠᱩᱞ ᱠᱟᱫᱟ, ᱡᱮ SDO madam ᱮ ᱠᱩᱞ ᱞᱮᱠᱷᱟᱱ ᱥᱮ ᱪᱮᱫ ᱛᱟᱲᱟᱛᱟᱲᱤ ᱠᱟᱹᱢᱤ ᱦᱩᱭᱩᱜᱼᱟ᱾ ᱟᱫᱚ ᱛᱟᱦᱚᱞᱮ ᱞᱟᱹᱭᱫᱟ SDO madam ᱴᱷᱮᱱ ᱟᱯᱮ ᱡᱳᱜᱟᱡᱳᱜᱽ ᱯᱮ᱾ ᱟᱫᱚᱧ ᱢᱮᱛᱟᱭ ᱠᱟᱱᱟ, ᱥᱟᱨ, ᱡᱩᱫᱤ ᱟᱢᱜᱮ ᱠᱟᱹᱴᱤᱡ ᱮᱢ ᱡᱳᱜᱟᱡᱳᱜᱽ ᱞᱮᱠᱷᱟᱱ SDO madam ᱥᱟᱶᱛᱮ ᱵᱷᱟᱜᱮ ᱠᱚᱜᱼᱟ᱾ ᱟᱫᱚ ᱞᱟᱹᱭᱫᱟ, ᱵᱟᱝ, ᱟᱯᱮ ᱫᱚ ᱯᱟᱹᱴᱷᱩᱣᱟᱹ ᱠᱟᱱᱟ ᱯᱮ, ᱟᱯᱮ ᱠᱷᱟᱱ ᱫᱚ ᱠᱟᱹᱴᱤᱡ ᱵᱷᱟᱜᱮᱜᱼᱟ᱾ ᱟᱫᱚ ᱛᱟᱦᱚᱞᱮ ᱚᱸᱰᱮ ᱫᱚ ᱵᱟᱞᱮ ᱢᱮᱱ, ᱟᱫᱚ SDO madam ᱟᱜ ᱱᱟᱢᱵᱟᱨ ᱮ ᱮᱢᱟᱫ ᱞᱮᱭᱟ᱾ ᱛᱟᱦᱚᱞᱮ ᱱᱟᱢᱵᱟᱨ ᱫᱚ ᱟᱫᱚ ᱵᱟᱞᱮ ᱯᱷᱳᱱ ᱞᱮᱫᱟ, ᱰᱟᱭᱨᱮᱠᱴ SDO office ᱞᱮ ᱪᱟᱞᱟᱣ ᱮᱱᱟ᱾ SDO office ᱪᱟᱞᱟᱣ ᱠᱟᱛᱮ SDO madam ᱚᱸᱰᱮ ᱵᱟᱞᱮ ᱧᱟᱢ ᱞᱮᱫᱮᱭᱟ᱾ ᱫᱤᱭᱮ ᱛᱟᱦᱚᱞᱮ ᱚᱸᱰᱮ ᱟᱡ ᱨᱮᱱ ᱡᱟᱦᱟᱸᱭ ᱮᱥᱤᱥᱴᱮᱱᱴ ᱠᱟᱱᱟᱭ ᱥᱟᱨ, ᱩᱱᱤ ᱠᱩᱞᱤ ᱵᱟᱲᱟ ᱦᱩᱭᱱᱟ ᱡᱮ ᱞᱟᱹᱭᱫᱟᱭ ᱦᱟᱸᱜ ᱤᱧ ᱫᱚ ᱱᱚᱣᱟ ᱵᱟᱨᱮ ᱛᱮᱫᱚ ᱵᱟᱹᱧ ᱵᱟᱲᱟᱭᱟ, SDO madam ᱦᱟᱸᱜ ᱤᱧ ᱥᱟᱶ ᱫᱚ ᱚᱱᱠᱟ ᱵᱟᱭ ᱨᱚᱯᱚᱲ ᱠᱟᱱᱟ, ᱚᱱᱟ ᱤᱫᱤ ᱠᱟᱛᱮ ᱫᱚ ᱤᱧ ᱴᱷᱮᱱ ᱠᱳᱱᱳ ᱤᱱᱯᱷᱚᱨᱢᱮᱥᱚᱱ ᱵᱟᱹᱱᱩᱜᱼᱟ᱾ ᱡᱮ ᱢᱮᱛᱟᱭ ᱠᱟᱱᱟ ᱡᱮ ᱥᱮᱵᱟᱭᱚᱛᱚᱱ ᱠᱷᱚᱱᱟᱜ ᱞᱟᱹᱭ ᱠᱮᱫᱟ ᱠᱚ ᱥᱮ SDO madam ᱵᱟᱝᱢᱟ ᱦᱟᱭᱟᱨ ᱮᱰᱩᱠᱮᱥᱚᱱ ᱮ ᱠᱩᱞ ᱠᱟᱫᱟ᱾ ᱢᱮᱱᱠᱷᱟᱱ ᱟᱫᱚ ᱩᱱᱤ ᱞᱟᱹᱭᱫᱟ ᱤᱧ ᱫᱚ SDO madam ᱚᱱᱟ ᱤᱫᱤ ᱠᱟᱛᱮ ᱵᱟᱭ ᱞᱟᱹᱭ ᱠᱮᱫᱟ᱾ ᱞᱟᱹᱭ ᱠᱮᱫᱟ ᱡᱮ ᱛᱟᱦᱚᱞᱮ ᱯᱚᱨᱮ ᱰᱮᱴ ᱮ ᱮᱢᱟᱫ ᱞᱮᱭᱟ ᱡᱮ ᱱᱚᱣᱟ ᱰᱮᱴ ᱨᱮ ᱦᱤᱡᱩᱜ ᱯᱮ᱾ ᱛᱟᱦᱚᱞᱮ ᱛᱟᱭᱚᱢ ᱛᱮᱦᱚᱸ ᱟᱨᱚ ᱞᱮ ᱪᱟᱞᱟᱣ ᱞᱮᱱᱟ᱾ ᱫᱤᱭᱮ ᱩᱱ ᱚᱸᱰᱮ ᱟᱵᱟᱨ SDO madam ᱩᱱ ᱦᱚᱸ ᱵᱟᱞᱮ ᱧᱟᱢ ᱞᱮᱫᱮᱭᱟ᱾ ᱫᱤᱭᱮ ᱛᱟᱦᱚᱞᱮ ᱛᱚᱠᱷᱚᱱ ᱩᱱᱤ ᱮᱥᱤᱥᱴᱮᱱᱴ ᱥᱟᱨ ᱞᱮ ᱯᱷᱳᱱ ᱦᱚᱪᱚ ᱠᱮᱫᱮᱭᱟ ᱡᱮ ᱛᱟᱦᱚᱞᱮ ᱢᱟ ᱟᱢ SDO madam ᱴᱷᱮᱱ ᱠᱟᱭᱤᱱᱰᱞᱤ ᱠᱟᱹᱴᱤᱡ ᱯᱷᱳᱱ ᱢᱮ ᱡᱮ ᱱᱚᱣᱟ ᱥᱮᱵᱟᱭᱚᱛᱚᱱ ᱠᱷᱚᱱᱟᱜ ᱡᱟᱦᱟᱸ ᱦᱟᱭᱟᱨ ᱮᱰᱩᱠᱮᱥᱚᱱ ᱠᱩᱞ ᱠᱟᱛᱷᱟ ᱛᱟᱦᱮᱸ ᱠᱟᱱᱟ, ᱚᱱᱟ ᱠᱩᱞ ᱠᱟᱫᱟᱭ ᱥᱮ ᱵᱟᱝ᱾ ᱛᱟᱦᱚᱞᱮ ᱛᱚᱠᱷᱚᱱ ᱯᱷᱳᱱ ᱦᱚᱪᱚ ᱠᱟᱛᱮ ᱩᱱᱤ ᱢᱮᱰᱟᱢ ᱵᱟᱝᱢᱟᱭ ᱞᱟᱹᱭᱫᱟ ᱡᱮ ᱚᱱᱟ ᱤᱫᱤ ᱠᱟᱛᱮ ᱫᱚ ᱠᱳᱱᱳ ᱤᱧ ᱴᱷᱮᱱ ᱤᱱᱯᱷᱚᱨᱢᱮᱥᱚᱱ ᱵᱟᱹᱱᱩᱜᱼᱟ, ᱤᱧ ᱴᱷᱮᱱ ᱫᱚ ᱢᱟᱱᱮ ᱚᱱᱟ ᱫᱚ ᱯᱨᱤᱱᱥᱤᱯᱟᱞ ᱜᱮ ᱵᱟᱲᱟᱭᱟ ᱥᱮᱵᱟᱭᱚᱛᱚᱱ᱾ ᱛᱚ ᱱᱚᱜᱼᱚ ᱱᱚᱝᱠᱟ ᱱᱤᱛᱚᱜ ᱢᱤᱫᱴᱟᱝ ᱤᱭᱟᱹᱨᱮ ᱢᱮᱱᱟᱜᱼᱟ ᱚᱵᱚᱥᱛᱷᱟ, ᱵᱤ.ᱮᱰ. ᱠᱚᱞᱮᱡᱽ᱾ ᱥᱮᱵᱟᱭᱚᱛᱚᱱ ᱥᱟᱞᱟᱜ SDO madam ᱟᱜ ᱫᱚ ᱪᱮᱫ ᱥᱚᱢᱯᱚᱨᱠᱚ? ᱟᱫᱚ ᱠᱟᱛᱷᱟ ᱫᱚ ᱚᱱᱟᱜᱮ ᱠᱩᱠᱞᱤ ᱫᱚ ᱟᱞᱮᱭᱟᱜ ᱦᱚᱸ, ᱡᱮ ᱮᱥᱰᱤᱳ ᱢᱮᱰᱟᱢ ᱥᱟᱶ ᱛᱮᱫᱚ ᱪᱮᱫ, ᱩᱱᱤ ᱥᱟᱶ ᱛᱮᱫᱚ? ᱩᱱᱤ ᱠᱤ ᱚᱸᱰᱮᱱᱤᱡ ᱮᱰᱢᱤᱱᱤᱥᱴᱨᱮᱴᱚᱨ ᱠᱟᱱᱟᱭ? ᱟᱫᱚ ᱩᱱ ᱯᱨᱤᱱᱥᱤᱯᱟᱞ ᱮ ᱞᱟᱹᱭ ᱠᱮᱫᱟ ᱡᱮ ᱵᱟᱝᱢᱟ ᱩᱱᱤ ᱠᱩᱞ ᱞᱮᱠᱷᱟᱱ ᱫᱚ ᱪᱮᱫ ᱛᱟᱲᱟᱛᱟᱲᱤ ᱦᱩᱭᱩᱜᱼᱟ᱾ ᱟᱫᱚ ᱟᱞᱮ ᱦᱚᱸ ᱵᱟᱞᱮ ᱵᱩᱡᱽ ᱫᱟᱲᱮᱭᱟᱜ ᱠᱟᱱᱟ ᱡᱮ ᱮᱥᱰᱤᱳ ᱢᱮᱰᱟᱢ ᱥᱟᱶᱛᱮ᱾ ᱚᱱᱟ ᱜᱮᱛᱚᱧ ᱢᱮᱛᱟ ᱯᱮ ᱠᱟᱱᱟ ᱵᱟᱹᱵᱩ, ᱟᱯᱮ ᱧᱮᱞ ᱢᱮ, ᱮᱰᱢᱤᱱᱤᱥᱴᱨᱮᱥᱚᱱ ᱫᱚ ᱱᱚᱝᱠᱟᱱ ᱡᱤᱱᱤᱥ ᱠᱟᱱᱟ, ᱤᱧ ᱯᱨᱟᱭ ᱯᱟᱨᱜᱟᱱᱟ ᱠᱚ ᱵᱟᱹᱧ ᱫᱩᱥᱟᱹᱣ ᱠᱚᱣᱟ, ᱠᱟᱨᱚᱱ ᱯᱟᱨᱜᱟᱱᱟ ᱫᱩᱥᱟᱹᱣ ᱫᱚ ᱤᱧᱟᱹᱜ ᱤᱭᱟᱹ ᱨᱮ ᱵᱟᱹᱱᱩᱜ ᱟᱱᱟ᱾ ᱟᱵᱚᱨᱮᱱ ᱥᱟᱶᱛᱟ ᱨᱮᱱ ᱠᱟᱱᱟ ᱠᱚ ᱛᱚ, ᱯᱨᱟᱭ ᱜᱮ ᱮᱰᱢᱤᱱᱤᱥᱴᱨᱮᱥᱚᱱ ᱵᱟᱠᱚ ᱵᱟᱲᱟᱭᱟ, ᱫᱤᱱ ᱜᱮᱠᱚ ᱮᱲᱮ ᱦᱚᱪᱚᱜᱼᱟ᱾ ᱟᱨ ᱦᱮᱡ ᱠᱟᱛᱮ ᱫᱚᱢᱮ ᱵᱷᱟᱥᱚᱱ ᱠᱚ ᱮᱢᱟ, ᱟᱫᱚ ᱚᱸᱰᱮ ᱜᱤᱧ ᱴᱷᱤᱠᱟᱹ ᱠᱚᱣᱟ ᱱᱩᱠᱩ ᱫᱚᱠᱚ ᱮᱲᱮ ᱦᱚᱪᱚ ᱟᱠᱟᱱᱟ᱾ ᱵᱩᱡᱷᱟᱹᱣ ᱯᱮ ᱜᱚᱞᱯᱚ? ᱛᱚ ᱟᱨᱚ ᱚᱱᱠᱟᱱᱟᱜ ᱠᱮᱥ ᱦᱩᱭ ᱟᱠᱟᱱᱟ ᱢᱮᱫᱽᱱᱤᱯᱩᱨ ᱨᱮᱦᱚᱸ, ᱡᱟᱦᱟᱸ ᱫᱚ ᱯᱚᱨᱮ ᱛᱮᱠᱚ ᱞᱟᱹᱭᱟ ᱩᱱᱤ ᱢᱮᱛᱟᱜ ᱞᱮᱭᱟ ᱦᱟᱸᱰᱮ ᱪᱟᱞᱟᱜ ᱯᱮ, ᱟᱫᱚᱧ ᱢᱮᱛᱟ ᱠᱚ ᱠᱟᱱᱟ ᱚᱱᱟ ᱟᱨ ᱚᱱᱟ ᱨᱮᱱᱟᱜ ᱠᱳᱱᱳ ᱥᱚᱢᱯᱚᱨᱠᱚ ᱜᱮ ᱵᱟᱹᱱᱩᱜᱼᱟ, ᱤᱧ ᱵᱟᱹᱧ ᱵᱟᱲᱟᱭᱟ᱾ ᱠᱤᱱᱛᱩ ᱡᱟᱦᱟᱸᱭ ᱠᱚ ᱠᱟᱹᱡ ᱤᱭᱟᱹ ᱠᱟᱛᱮ ᱠᱚ ᱪᱟᱞᱟᱣ ᱞᱮᱱᱟ, ᱟᱫᱚ ᱩᱱᱠᱩ ᱠᱚ ᱮᱲᱮ ᱦᱚᱪᱚ ᱠᱟᱱᱟ, ᱟᱯᱮ ᱦᱚᱸ ᱯᱟᱹᱴᱷᱩᱣᱟᱹ ᱠᱟᱱᱟ ᱯᱮ᱾ ᱩᱱᱤ ᱢᱤᱫᱴᱟᱝ ᱠᱚᱞᱮᱡᱽ ᱮ ᱪᱟᱞᱟᱣᱟ ᱯᱨᱤᱱᱥᱤᱯᱟᱞ ᱟᱨ ᱚᱸᱰᱮ ᱨᱤᱡ ᱡᱤᱯᱤ ᱥᱮ ᱚᱸᱰᱮᱱᱟᱜ ᱠᱚᱢᱤᱴᱤ, ᱚᱱᱟ ᱥᱟᱞᱟᱜ ᱮᱥᱰᱤᱳ ᱟᱜ ᱡᱟᱦᱟᱱᱟᱜ ᱠᱤ ᱞᱤᱝᱠ ᱡᱟᱦᱟᱸ ᱨᱮᱯᱮ ᱧᱮᱞ ᱟᱠᱟᱫ, ᱡᱟᱦᱟᱱᱟᱜ ᱰᱚᱠᱩᱢᱮᱱᱴ ᱢᱮᱱᱟᱜᱼᱟ? ᱵᱟᱝ, ᱞᱤᱝᱠ ᱫᱚ ᱚᱱᱠᱟ ᱵᱟᱝ᱾ ᱛᱟᱦᱞᱮ ᱮᱥᱰᱤᱳ ᱫᱚ ᱪᱮᱫᱟᱜ ᱮ ᱵᱷᱮᱡᱟᱭᱟ? ᱱᱚᱣᱟ ᱫᱚ ᱮᱰᱮᱰ ᱠᱚᱞᱮᱡᱽ ᱠᱟᱱᱟ, ᱛᱟᱨ ᱢᱟᱱᱮ ᱱᱚᱣᱟ ᱫᱚ ᱢᱤᱫᱴᱟᱝ ᱮᱱᱡᱤᱳ ᱴᱨᱟᱥᱴ ᱡᱟᱜᱮ ᱠᱟᱱᱟ, ᱚᱱᱟ ᱢᱟᱫᱽᱫᱷᱚᱢ ᱛᱮ ᱠᱚᱞᱮᱡᱽ ᱫᱚᱠᱚ ᱠᱷᱩᱞᱟᱹᱣ ᱟᱠᱟᱫᱼᱟ᱾ ᱩᱱᱠᱩ ᱢᱟᱫᱽᱫᱷᱚᱢ ᱛᱮ ᱠᱚᱞᱮᱡᱽ ᱪᱟᱞᱟᱜᱼᱟ᱾ ᱩᱱᱠᱩᱣᱟᱜ ᱡᱤᱵᱤ ᱡᱟᱦᱟᱸ ᱠᱟᱱᱟ, ᱚᱱᱟ ᱡᱤᱵᱤ ᱨᱮᱠᱚ ᱜᱚᱴᱟᱭᱟ ᱱᱚᱣᱟ ᱪᱟᱞᱟᱣᱟᱞᱮ ᱥᱮ ᱵᱟᱞᱮ ᱪᱟᱞᱟᱣᱟ᱾ ᱤᱱᱟᱹ ᱯᱚᱨᱮ ᱰᱤᱥᱟᱭᱤᱰ ᱠᱟᱛᱮ ᱨᱤᱠᱩᱡᱮᱥᱚᱱ ᱠᱚ ᱵᱷᱮᱡᱟᱭᱟ᱾ ᱨᱤᱠᱩᱡᱮᱥᱚᱱ ᱵᱷᱮᱡᱟ ᱠᱟᱛᱮ ᱱᱚᱰᱮ ᱠᱷᱚᱱ ᱯᱟᱥᱚᱜᱼᱟ, ᱯᱟᱥ ᱠᱟᱛᱮ ᱦᱮᱡ ᱦᱤᱡᱩᱜᱼᱟ᱾ ᱚᱱᱟ ᱯᱟᱨᱢᱤᱥᱚᱱ ᱫᱚ ᱦᱮᱡ ᱟᱠᱟᱱᱟ᱾ ᱱᱚᱜᱼᱚ ᱱᱟ ᱠᱟᱜᱚᱡᱽ ᱡᱟᱦᱟᱸ ᱯᱮ ᱫᱮᱠᱷᱟᱣᱟᱹᱧ ᱠᱟᱱᱟ, ᱱᱚᱣᱟ ᱨᱮᱫᱚ ᱚᱱᱟ ᱯᱟᱨᱢᱤᱥᱚᱱ ᱴᱟᱜ ᱫᱚ ᱠᱟᱛᱷᱟ ᱩᱞᱞᱮᱠᱷ ᱢᱮᱱᱟᱜᱼᱟ᱾ ᱢᱮᱱᱠᱷᱟᱱ ᱱᱚᱰᱮ ᱢᱤᱫᱴᱤᱡ ᱤᱧᱟᱹᱜ ᱰᱟᱣᱩᱴ ᱦᱤᱡᱩᱜ ᱠᱟᱱᱟ, ᱱᱚᱣᱟ ᱨᱮ ᱤᱭᱟᱹ ᱫᱚ, ᱥᱮᱵᱟᱭᱚᱛᱚᱱ ᱫᱚ ᱪᱮᱫᱟᱜ ᱵᱟᱠᱚ ᱤᱭᱟᱹ ᱟᱠᱟᱫᱮᱭᱟ? ᱥᱮᱵᱟᱭᱚᱛᱚᱱ ᱠᱚᱞᱮᱡᱽ ᱨᱮ ᱯᱟᱨᱢᱤᱥᱚᱱ ᱚᱱᱟ ᱠᱚ ᱮᱢᱮᱜᱼᱟ, ᱢᱮᱱᱠᱷᱟᱱ ᱥᱮᱵᱟᱭᱚᱛᱚᱱ ᱠᱚᱞᱮᱡᱽ ᱫᱚ ᱪᱮᱫᱟᱜ ᱵᱟᱠᱚ ᱤᱭᱟᱹ ᱟᱠᱟᱫᱮᱭᱟ, ᱠᱚᱯᱤ ᱟᱠᱟᱫᱮᱭᱟ? ᱛᱟᱨ ᱢᱟᱱᱮ ᱚᱠᱚᱭ ᱪᱚᱝ ᱯᱟᱨᱢᱤᱥᱚᱱ ᱠᱚ ᱠᱷᱚᱡ ᱞᱮᱜᱼᱟ ᱡᱮ ᱚᱸᱰᱮ ᱵᱤᱮᱰ ᱟᱞᱮ ᱠᱷᱚᱡᱚᱜ ᱠᱟᱱᱟᱞᱮ, ᱚᱱᱟ ᱨᱮᱱᱟᱜ ᱢᱤᱫᱴᱤᱡ ᱯᱟᱨᱢᱤᱥᱚᱱ ᱠᱚ ᱮᱢ ᱟᱠᱟᱫᱼᱟ᱾ ᱚᱞ ᱢᱮᱱᱟᱜ ᱟᱠᱟᱫᱟ ᱛᱚ, ᱚᱱᱟ ᱦᱮᱸ? ᱞᱟᱛᱟᱨ ᱨᱮ ᱢᱮᱱᱟᱜ ᱟᱠᱟᱫᱟ, ᱥᱮᱵᱟᱭᱚᱛᱚᱱ᱾ ᱞᱟᱛᱟᱨ ᱛᱮ᱾ ᱦᱮᱸ, ᱞᱟᱛᱟᱨ ᱛᱮ ᱢᱮᱱᱟᱜ ᱟᱠᱟᱫᱟ᱾ ᱚᱱᱟ ᱥᱟᱵᱡᱮᱠᱴ ᱤᱭᱟᱹ ᱨᱮ ᱞᱟᱛᱟᱨ ᱨᱮ᱾ ᱚᱠᱟᱴᱟᱜ? ᱢᱟᱥᱮ ᱱᱚᱣᱟ ᱰᱚᱠᱩᱢᱮᱱᱴ? ᱚᱱᱟᱴᱟᱜ ᱫᱚ᱾ ᱚᱱᱟᱴᱟᱜ ᱫᱚ᱾ ᱫᱮ ᱛᱟᱦᱞᱮ ᱢᱟ ᱚᱠᱟ ᱢᱮᱱᱟᱜᱼᱟ? ᱱᱚᱣᱟᱴᱟᱜ ᱫᱚ ᱚᱱᱟ ᱤᱭᱟᱹ ᱢᱮᱱᱟᱜᱼᱟ᱾ ᱵᱷᱮᱠᱮᱱᱥᱤ ᱨᱮᱱᱟᱜ, ᱦᱮᱸ ᱥᱮ? ᱵᱷᱮᱠᱮᱱᱥᱤ ᱨᱮᱱᱟᱜ ᱠᱟᱱᱟ᱾ ᱚᱱᱟ ᱜᱮᱛᱚᱧ ᱢᱮᱱᱫᱟ᱾ ᱟᱪᱪᱷᱟ᱾ ᱛᱚ ᱱᱚᱣᱟ ᱰᱚᱠᱩᱢᱮᱱᱴ ᱠᱚᱫᱚ ᱩᱠᱩᱨ? ᱟᱨ ᱪᱮᱫ ᱰᱚᱠᱩᱢᱮᱱᱴ ᱢᱮᱱᱟᱜᱼᱟ? ᱥᱮᱨ, ᱯᱷᱟᱭᱤᱞ ᱛᱟᱦᱮᱸ ᱠᱟᱱᱟ ᱛᱚ, ᱯᱷᱩᱞ ᱯᱷᱟᱭᱤᱞ ᱛᱟᱦᱮᱸ ᱠᱟᱱᱟ ᱛᱚ᱾ ᱚᱸᱰᱮ ᱥᱮ ᱟᱹᱰᱤ ᱟᱢᱫᱟ ᱯᱷᱟᱭᱤᱞ ᱢᱮᱱᱟᱜᱼᱟ᱾ ᱟᱹᱰᱤ ᱩᱛᱟᱹᱨ ᱢᱮᱱᱟᱜ ᱠᱟᱫᱟ ᱯᱷᱟᱭᱤᱞ᱾ ᱥᱩᱫᱷᱩ ᱜᱚᱵᱷᱢᱮᱱᱴᱟᱜ ᱠᱟᱜᱚᱡᱽ ᱫᱚ ᱱᱮᱜᱼᱮ ᱱᱤᱭᱟᱹ ᱜᱤᱧ ᱧᱟᱢ ᱟᱠᱟᱫᱟ᱾ ᱱᱚᱣᱟ ᱠᱚᱫᱚ ᱟᱯᱮᱭᱟᱜ ᱠᱟᱱᱟ᱾ ᱱᱚᱰᱮ ᱫᱚ ᱰᱤᱢᱟᱱᱰ ᱤᱭᱟᱹ ᱛᱮ᱾ ᱱᱚᱣᱟ ᱫᱚ ᱟᱯᱮᱭᱟᱜ ᱠᱟᱜᱚᱡᱽ ᱠᱟᱱᱟ᱾ ᱜᱚᱵᱷᱢᱮᱱᱴᱟᱜ ᱫᱚ ᱱᱚᱣᱟ ᱫᱚ ᱜᱚᱵᱷᱢᱮᱱᱴ ᱠᱟᱜᱚᱡᱽ ᱠᱟᱱᱟ᱾ ᱱᱚᱰᱮ ᱥᱟᱵᱡᱮᱠᱴ ᱠᱟᱱᱟ᱾ ᱱᱚᱣᱟ ᱜᱮ ᱛᱚ᱾ ᱥᱮᱵᱟᱭᱚᱛᱚᱱ ᱫᱚᱠᱚ ᱮᱢ ᱠᱟᱫᱮ ᱥᱮ? ᱚᱱᱟ ᱫᱚ 2023 ᱨᱮᱱᱟᱜ ᱤᱭᱟᱹ᱾ 2023 ᱨᱮᱱᱟᱜ ᱠᱟᱱᱟ ᱚᱱᱟ᱾ ᱚᱱᱟ ᱞᱮᱠᱟᱛᱮ ᱤᱭᱩᱱᱤᱵᱷᱟᱨᱥᱤᱴᱤ ᱨᱮ ᱱᱚᱣᱟ ᱩᱱᱠᱩᱣᱟᱜ ᱣᱮᱵᱥᱟᱭᱤᱴ ᱥᱟᱨᱪ ᱦᱩᱭᱩᱜᱼᱟ᱾ ᱢᱮᱢᱳ ᱱᱟᱢᱵᱟᱨ᱾ ᱦᱮᱸ, ᱢᱮᱢᱳ ᱱᱟᱢᱵᱟᱨ᱾ ᱵᱟᱵᱟ ᱥᱟᱦᱮᱵ ᱮ ᱮᱢᱟᱫ ᱫᱮᱭᱟ᱾ ᱥᱮᱵᱟᱭᱚᱛᱚᱱ ᱦᱚᱸ ᱢᱤᱫᱴᱤᱡ ᱠᱚᱯᱤ ᱫᱚ ᱵᱟᱭ ᱮᱢᱟᱭᱟ᱾ ᱤᱱᱟᱹᱜᱮ, ᱚᱱᱟᱜᱮ ᱥᱟᱨᱪ ᱦᱩᱭᱩᱜᱼᱟ᱾ ᱪᱤᱠᱟᱹ ᱠᱟᱫᱟ ᱠᱚ, ᱚᱱᱟ ᱪᱮᱫ ᱠᱚ ᱪᱤᱠᱟᱹ ᱠᱟᱫᱟ? ᱟᱨ ᱱᱚᱜᱼᱚᱭ ᱛᱚ, ᱱᱚᱣᱟ ᱢᱟ ᱯᱳᱥᱴ ᱦᱚᱸ ᱠᱨᱤᱭᱮᱴ ᱟᱠᱟᱱᱟ᱾ ᱦᱮᱸ, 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 ᱯᱳᱥᱴ ᱠᱟᱱᱟ ᱥᱮ? 2023 ᱨᱮᱱᱟᱜ ᱠᱟᱱᱟ᱾ ᱚᱱᱟ ᱯᱚᱨᱤᱯᱨᱮᱠᱠᱷᱤ ᱛᱮᱜᱮ ᱫᱟᱹᱵᱤ ᱦᱩᱭᱩᱜ ᱠᱟᱱᱟ ᱡᱮ ᱛᱟᱦᱞᱮ ᱪᱟᱹᱞᱩ ᱦᱚᱪᱚᱣᱟᱱ᱾ ᱟᱫᱚ ᱢᱚᱬᱮ ᱜᱚᱴᱟᱝ ᱯᱳᱥᱴ ᱚᱱᱟ ᱨᱮ ᱟᱵᱟᱨ ᱢᱚᱬᱮ ᱜᱚᱴᱟᱝ᱾ ᱱᱚᱣᱟ ᱫᱚ ᱢᱚᱬᱮ ᱜᱚᱴᱟᱝ, ᱢᱟᱱᱮ ᱱᱚᱣᱟ ᱫᱚ ᱟᱹᱰᱤ ᱢᱟᱨᱟᱝ ᱤᱭᱟᱹ ᱠᱟᱱᱟ, ᱛᱤᱥᱟᱜ ᱠᱟᱱᱟ? ᱱᱚᱣᱟ 23 ᱨᱮ ᱠᱨᱤᱭᱮᱴ ᱟᱠᱟᱱᱟ᱾ ᱟᱹᱰᱤ ᱨᱮᱱᱟᱜ ᱠᱟᱱᱟ, ᱟᱫᱚ ᱛᱷᱤᱨ ᱠᱟᱜ ᱨᱮᱜᱮ ᱩᱱᱫᱤᱱ ᱠᱷᱚᱱᱟᱜ ᱢᱟᱱᱮ ᱚᱱᱟ 2023 ᱫᱚ ᱟᱞᱮ ᱩᱱ ᱥᱚᱢᱚᱭ ᱮᱢ ᱮ ᱵᱟᱞᱮ ᱠᱚᱢᱯᱞᱤᱴ ᱟᱠᱟᱫ ᱛᱟᱦᱮᱱᱟ, ᱩᱱ ᱥᱚᱢᱚᱭ ᱱᱳᱴᱤᱥ ᱠᱚ ᱮᱢ ᱟᱠᱟᱫ ᱛᱟᱦᱮᱱᱟ, ᱛᱟᱦᱞᱮ ᱩᱱ ᱥᱚᱢᱚᱭ ᱟᱞᱮ ᱵᱟᱞᱮ ᱠᱟᱡᱽ ᱟᱠᱟᱫ ᱛᱟᱦᱮᱱᱟ ᱚᱱᱠᱟᱱ ᱵᱷᱟᱵᱽ ᱛᱮ᱾ ᱟᱞᱮ 2025 ᱞᱮ ᱠᱚᱢᱯᱞᱤᱴ ᱠᱟᱫᱟ ᱮᱢ ᱮ᱾ ᱱᱚᱰᱮᱱᱟᱜ ᱡᱟᱦᱟᱸ ᱠᱷᱮᱞ ᱪᱟᱞᱟᱜ ᱠᱟᱱᱟ, ᱚᱱᱟ ᱫᱚ ᱦᱟᱸᱜ ᱤᱧ ᱞᱟᱹᱭᱟᱢ ᱠᱟᱱᱟ᱾ ᱟᱫᱚ ᱠᱟᱛᱷᱟ ᱦᱩᱭᱩᱜ, ᱟᱞᱮᱭᱟᱜ ᱠᱩᱠᱞᱤ ᱦᱩᱭᱩᱜ ᱠᱟᱱᱟ ᱡᱮ ᱟᱞᱮ ᱫᱚ ᱥᱟᱱᱛᱟᱲᱤ ᱢᱤᱰᱤᱭᱟᱢ ᱛᱮᱞᱮ ᱯᱟᱲᱦᱟᱜ ᱠᱟᱱᱟ, ᱮᱢᱱᱤ ᱛᱮᱜᱮ ᱥᱚᱢᱚᱥᱥᱟ ᱛᱟᱞᱟ ᱛᱮᱜᱮ ᱞᱮ ᱪᱟᱞᱟᱜ ᱠᱟᱱᱟ, ᱛᱟᱦᱚᱞᱮ ᱟᱞᱮ ᱫᱚ ᱮᱨᱯᱚᱨ ᱚᱠᱟ ᱥᱮᱫ ᱞᱮ ᱪᱤᱠᱟᱹᱭᱟ? ᱟᱞᱮᱭᱟᱜ ᱠᱩᱠᱞᱤ ᱦᱩᱭᱩᱜ ᱠᱟᱱᱟ ᱱᱚᱣᱟ, ᱟᱞᱮ ᱯᱟᱲᱦᱟᱣ ᱯᱟᱲᱦᱟᱣ ᱛᱮ ᱟᱞᱮ ᱵᱤ.ᱮᱰ ᱠᱚᱞᱮᱡᱽ ᱞᱟᱹᱜᱤᱫ ᱞᱮ ᱠᱚᱨᱟᱣᱟ, ᱞᱟᱹᱭᱟᱞᱮ, ᱮᱵᱚᱝ ᱱᱚᱣᱟ ᱨᱮ ᱯᱟᱨᱜᱟᱱᱟ ᱢᱚᱦᱚᱞ ᱥᱮ ᱡᱟᱦᱟᱸᱭ ᱜᱟᱹᱠᱷᱩᱲᱟᱱ ᱜᱚᱢᱠᱮ ᱦᱚᱸ ᱞᱟᱹᱭ ᱟᱠᱟᱫ ᱠᱚᱣᱟᱞᱮ, ᱟᱫᱚ ᱱᱩᱠᱩ ᱠᱚ ᱱᱚᱝᱠᱟ ᱠᱚ ᱞᱟᱹᱭ ᱮᱫᱟ ᱡᱮ ᱟᱯᱮ ᱠᱤ ᱛᱟᱦᱚᱞᱮ, ᱦᱟᱭ ᱥᱠᱩᱞ ᱵᱟᱝ ᱛᱟᱦᱮᱸ ᱠᱟᱱᱟ, ᱠᱚᱞᱮᱡᱽ ᱵᱟᱝ ᱛᱟᱦᱮᱸ ᱠᱟᱱᱟ, ᱟᱯᱮ ᱫᱚ ᱦᱩᱭᱮᱱ ᱛᱟᱯᱮᱭᱟ, ᱵᱤ.ᱮᱰ ᱦᱚᱸ ᱦᱩᱭᱩᱜ ᱛᱟᱯᱮᱭᱟ, ᱛᱟᱦᱚᱞᱮ ᱟᱞᱮ ᱫᱚ ᱱᱤᱥᱪᱤᱱᱛᱮ ᱴᱷᱤᱠ ᱜᱮᱭᱟ, ᱟᱞᱮ ᱯᱟᱲᱦᱟᱜ ᱦᱚᱲ ᱯᱟᱲᱦᱟᱜ ᱟᱞᱮ᱾ ᱢᱮᱱᱠᱷᱟᱱ ᱛᱟᱭᱚᱢ ᱫᱟᱨᱟᱢ ᱛᱮ ᱱᱚᱝᱠᱟᱱᱟᱜ ᱚᱥᱩᱵᱤᱫᱷᱟ ᱦᱩᱭᱩᱜᱼᱟ, ᱚᱱᱠᱟᱱ ᱚᱠᱚᱭ ᱵᱟᱰᱟᱭᱟ ᱱᱚᱣᱟ ᱫᱚ? ᱟᱞᱮ ᱫᱚ ᱯᱟᱲᱦᱟᱜ ᱟᱞᱮ, ᱱᱚᱣᱟ ᱫᱚ ᱤᱧ ᱢᱚᱱᱮ ᱦᱚᱭ ᱚᱠᱟ ᱥᱳᱥᱟᱞ ᱢᱤᱰᱤᱭᱟ ᱤᱭᱟᱹ ᱨᱮᱦᱚᱸ, ᱦᱳᱣᱟᱴᱥᱮᱯ ᱠᱚᱨᱮ ᱵᱟᱹᱧ ᱧᱟᱢ ᱟᱠᱟᱫᱟ, ᱵᱟᱠᱷᱟᱱ ᱱᱚᱣᱟ ᱢᱟ ᱟᱹᱰᱤ ᱢᱟᱨᱟᱝ ᱤᱭᱟᱹ ᱠᱟᱱᱟ᱾ ᱵᱟᱹᱧ ᱟᱲᱟᱜ ᱞᱟᱹᱜᱤᱫ ᱫᱚ᱾ ᱟᱲᱟᱜ ᱞᱟᱹᱜᱤᱫ, ᱟᱲᱟᱜ᱾ ᱤᱧᱟᱹᱜ ᱤᱭᱟᱹ ᱨᱮ ᱛᱟᱦᱚᱞᱮ ᱵᱟᱹᱧ ᱫᱤᱥᱟᱹᱭᱟ᱾ ᱡᱟᱠ ᱜᱮ, ᱤᱧ ᱫᱚ ᱱᱤᱱᱟᱹᱜ ᱤᱧ ᱢᱮᱛᱟ ᱯᱮᱭᱟ ᱳᱯᱮᱱᱞᱤ ᱫᱚ, ᱥᱟᱱᱛᱟᱲᱤ ᱢᱤᱰᱤᱭᱟᱢ ᱛᱚ ᱟᱨ ᱦᱩᱰᱤᱧ ᱠᱟᱛᱷᱟ ᱫᱚ ᱵᱟᱝ ᱠᱟᱱᱟ᱾ ᱥᱟᱱᱛᱟᱲᱤ ᱢᱤᱰᱤᱭᱟᱢ ᱢᱟᱱᱮ ᱱᱚᱣᱟ ᱨᱮ ᱟᱹᱰᱤ ᱰᱷᱮᱨ, ᱢᱤᱫᱴᱟᱝ ᱵᱷᱮᱠᱮᱱᱥᱤ ᱫᱚ ᱱᱟᱦᱟᱜ ᱵᱟᱝ ᱠᱟᱱᱟ᱾ ᱱᱚᱣᱟ ᱫᱚ ᱟᱵᱚ ᱫᱚ ᱢᱤᱫᱴᱟᱝ ᱯᱟᱨᱴ ᱨᱮᱭᱟᱜ ᱵᱷᱮᱠᱮᱱᱥᱤ ᱵᱟᱠᱷᱨᱟ ᱵᱚ ᱜᱟᱞᱢᱟᱨᱟᱣ ᱠᱟᱱᱟ, ᱵᱟᱠᱷᱟᱱ ᱥᱟᱱᱛᱟᱲᱤ ᱢᱤᱰᱤᱭᱟᱢ ᱨᱮᱫᱚ ᱟᱹᱰᱤ ᱰᱷᱮᱨ ᱵᱷᱮᱠᱮᱱᱥᱤ ᱚᱰᱚᱠᱚᱜ ᱨᱮᱭᱟᱜ ᱠᱟᱛᱷᱟ ᱠᱟᱱᱟ᱾ ᱟᱯᱮ ᱡᱩᱫᱤ ᱯᱮ ᱵᱟᱲᱟᱭᱟ, ᱥᱤᱰᱩᱞ ᱮᱨᱤᱭᱟ ᱨᱮᱫᱚ ᱯᱩᱨᱟᱹᱯᱩᱨᱤ ᱟᱵᱚᱣᱟᱜ ᱫᱟᱲᱮ ᱢᱮᱱᱟᱜᱼᱟ᱾ ᱣᱮᱥᱴ ᱵᱮᱝᱜᱚᱞ ᱨᱮᱫᱚ ᱥᱤᱰᱩᱞ ᱮᱨᱤᱭᱟ ᱵᱟᱹᱱᱩᱜ ᱨᱮᱦᱚᱸ, ᱱᱚᱰᱮ ᱫᱚ ITDP ᱮᱞᱟᱠᱟ ᱠᱟᱱᱟ᱾ ᱢᱟᱱᱮ ᱱᱚᱰᱮ ᱫᱚ ᱟᱹᱫᱤᱵᱟᱹᱥᱤ ᱢᱮᱱᱟᱜ ᱠᱚᱣᱟ, ᱱᱚᱣᱟ ᱫᱚ ᱜᱚᱵᱷᱢᱮᱱᱴ ᱮ ᱨᱮᱠᱚᱜᱱᱟᱭᱤᱡᱽ ᱟᱠᱟᱫᱟ᱾ ᱴᱷᱤᱠ ᱜᱮᱭᱟ, ᱯᱨᱚᱛᱤᱴᱤ ᱚᱯᱷᱤᱥ ᱨᱮ ᱱᱚᱣᱟ ᱜᱚᱞᱯᱚ ᱠᱚᱢᱟ ᱯᱮ ᱟᱸᱡᱚᱢ ᱟᱠᱟᱫ, ᱞᱟᱦᱟ ᱠᱷᱚᱱ ᱞᱟᱹᱭ ᱟᱠᱟᱫ ᱯᱮᱭᱟ ᱠᱚ᱾ ᱛᱚ ᱚᱱᱠᱟᱱᱟᱜ ᱠᱟᱹᱢᱤ ᱦᱚᱨᱟ ᱦᱚᱸ ᱠᱟᱹᱡ ᱫᱚ ᱥᱟᱵ ᱦᱩᱭᱩᱜᱼᱟ᱾ ᱠᱤᱱᱛᱩ ᱯᱨᱚᱵᱞᱮᱢ ᱱᱤᱛᱚᱜ ᱱᱚᱣᱟ ᱠᱟᱱᱟ ᱡᱮ ᱱᱚᱣᱟ ᱠᱚ ᱤᱫᱤ ᱠᱟᱛᱮ ᱮᱠᱪᱩᱭᱮᱞᱤ ᱰᱚᱠᱩᱢᱮᱱᱴ ᱵᱟᱭ ᱵᱮᱱᱟᱜ ᱠᱟᱱᱟ, ᱥᱳᱥᱟᱞ ᱢᱤᱰᱤᱭᱟ ᱨᱮ ᱵᱟᱭ ᱪᱷᱟᱣᱟᱜ ᱠᱟᱱᱟ, ᱪᱷᱟᱨᱟᱜ ᱠᱟᱱᱟ ᱵᱮᱥ ᱴᱷᱤᱠ᱾ ᱟᱨ ᱰᱚᱠᱩᱢᱮᱱᱴ ᱢᱟᱱᱮ ᱪᱮᱫ ᱢᱮᱱᱟ, ᱨᱤᱥᱟᱨᱪ ᱰᱚᱠᱩᱢᱮᱱᱴ ᱡᱟᱦᱟᱸ ᱫᱚ ᱮᱠᱡᱮᱠᱴ ᱡᱮ ᱢᱤᱫ ᱦᱚᱲ ᱰᱮᱡᱤᱜᱱᱮᱴᱮᱰ ᱦᱚᱲ ᱚᱱᱟ ᱪᱮᱛᱟᱱ ᱨᱮ ᱨᱤᱥᱟᱨᱪ ᱟᱭ ᱟᱨ ᱚᱱᱟ ᱚᱱᱠᱟᱱ ᱚᱱᱠᱟᱱ ᱠᱚᱢᱤᱥᱚᱱ ᱨᱮ ᱚᱱᱠᱟᱱ ᱚᱱᱠᱟᱱ ᱡᱟᱭᱜᱟ ᱨᱮ ᱵᱷᱮᱡᱟᱜ ᱢᱟ, ᱡᱟᱦᱟᱸ ᱨᱮᱫᱚ ᱩᱱᱠᱩ ᱱᱚᱡᱚᱨ ᱮᱢ ᱛᱮᱠᱚ ᱵᱟᱫᱽᱫᱷᱚᱜ ᱢᱟ᱾ SCERT, NCERT, ᱦᱮᱸ, National Commission for Scheduled Tribe, ᱥᱮ ᱟᱨᱚ ᱡᱟᱦᱟᱸ ᱛᱤᱱᱟᱹᱜ ᱠᱟᱣᱩᱱᱥᱤᱞ ᱠᱚ ᱛᱟᱵᱚ ᱢᱮᱱᱟᱜᱼᱟ, ᱚᱱᱠᱟᱱ ᱡᱟᱭᱜᱟ ᱨᱮ ᱵᱷᱮᱡᱟ ᱦᱩᱭᱩᱜᱼᱟ᱾ ᱤᱧ ᱫᱚ ᱱᱟᱜ ᱱᱤᱛᱚᱜ ᱦᱟᱹᱵᱤᱡ ᱱᱤᱭᱟᱹᱧ ᱵᱩᱡᱷᱟᱹᱣ ᱧᱟᱢ ᱟᱠᱟᱫᱟ ᱡᱮ ᱰᱟᱭᱨᱮᱠᱴ ᱡᱟᱦᱟᱸ ᱜᱨᱟᱣᱩᱱᱰ ᱞᱮᱵᱮᱞ ᱨᱮᱠᱚ ᱠᱟᱹᱢᱤ ᱠᱟᱱᱟ, ᱱᱚᱣᱟ ᱯᱟᱨᱜᱟᱱᱟ ᱵᱟᱵᱟ ᱛᱟᱠᱚ ᱠᱟᱹᱢᱤ ᱠᱟᱱ ᱜᱮᱭᱟ, ᱱᱚᱣᱟ ᱫᱚ ᱤᱧ ᱫᱚ ᱫᱩᱥᱟᱹᱣ ᱫᱚ ᱵᱟᱹᱧ ᱫᱩᱥᱟᱹᱣᱮᱭᱟ, ᱢᱮᱱᱠᱷᱟᱱ ᱚᱠᱟ ᱨᱮᱪᱚᱝ ᱱᱚᱰᱮ ᱢᱤᱫᱴᱤᱡ ᱜᱷᱟᱹᱴᱛᱤ ᱛᱟᱦᱮᱱ ᱠᱟᱱᱟ᱾ ᱛᱟᱦᱞᱮ ᱚᱱᱟ ᱜᱷᱟᱹᱴᱛᱤ ᱡᱩᱫᱤ ᱠᱞᱤᱭᱟᱨ ᱦᱩᱭᱩᱜᱼᱟ, ᱟᱵᱚ ᱢᱟᱱᱮ ᱮᱠᱫᱚᱢ ᱰᱮᱴᱟ, ᱛᱚᱛᱛᱷᱚ ᱥᱚᱦᱚ ᱚᱱᱟ ᱰᱚᱠᱩᱢᱮᱱᱴ ᱵᱮᱱᱟᱣ ᱦᱩᱭᱩᱜᱼᱟ᱾ ᱤᱧ ᱫᱚ ᱱᱟᱦᱟᱜ ᱚᱱᱟ ᱠᱟᱹᱢᱤ ᱨᱮᱜᱤᱧ ᱪᱷᱩᱴᱟᱹᱣ ᱟᱠᱟᱱ ᱛᱟᱵᱚᱱᱟ, ᱠᱟᱨᱚᱱ ᱱᱤᱛᱚᱜ ᱱᱚᱣᱟ ᱪᱷᱟᱲᱟ ᱫᱚ ᱩᱯᱟᱹᱭ ᱵᱟᱹᱱᱩᱜᱼᱟ ᱥᱮ᱾ ᱟᱫᱚ ᱜᱚᱢᱠᱮ, ᱞᱟᱹᱭ ᱵᱤᱱ, ᱢᱟ ᱞᱟᱹᱭ ᱢᱮ᱾ ᱛᱟᱦᱞᱮ ᱱᱤᱛᱚᱜ ᱫᱚ ᱦᱟᱸᱜ ᱛᱟᱦᱞᱮ ᱵᱤᱮᱰ ᱠᱚᱞᱮᱡᱽ ᱤᱫᱤ ᱠᱟᱛᱮ ᱚᱞᱨᱮᱰᱤ ᱟᱞᱮ ᱫᱚ ᱢᱤᱫ ᱵᱚᱪᱷᱚᱨ ᱨᱮᱱᱟᱜ ᱜᱮᱯ ᱠᱟᱱ ᱛᱟᱞᱮᱭᱟ᱾ ᱛᱟᱦᱞᱮ ᱱᱚᱣᱟ ᱫᱚ ᱚᱠᱟ ᱞᱮᱠᱟ ᱠᱟᱛᱮ ᱵᱚᱱ ᱪᱟᱹᱞᱩ ᱦᱚᱪᱚ ᱫᱟᱲᱮᱭᱟᱜᱼᱟ? ᱱᱤᱛᱚᱜ ᱥᱚᱢᱚᱭ ᱦᱚᱸ ᱠᱚᱢ ᱜᱮᱭᱟ᱾ ᱟᱫᱚ ᱱᱤᱛᱚᱜ ᱫᱚ ᱡᱟᱦᱟᱸ ᱜᱚᱢᱠᱮᱢ ᱞᱟᱹᱭ ᱠᱮᱫᱟ, ᱱᱚᱰᱮ ᱫᱚ CSC ᱛᱟᱞᱟᱛᱮ ᱡᱮᱦᱮᱛᱩ ᱱᱤᱭᱳᱜᱽ ᱦᱩᱭᱩᱜᱼᱟ, ᱟᱨ ᱱᱤᱛᱚᱜ ᱫᱚ ᱱᱚᱣᱟ ᱠᱚ ᱞᱟᱹᱭ ᱮᱫᱟ ᱡᱮ ᱢᱟᱪᱮᱫ ᱞᱟᱦᱟ ᱨᱤᱠᱨᱩᱴᱢᱮᱱᱴ ᱦᱩᱭᱩᱜᱼᱟ ᱥᱮ ᱪᱮᱫ, ᱵᱟᱝᱠᱷᱟᱱ ᱫᱚ NCT permission ᱵᱟᱭ ᱮᱢᱚᱜᱼᱟ᱾ ᱛᱚ ᱛᱟᱦᱞᱮ ᱢᱟᱪᱮᱫ ᱡᱩᱫᱤ ᱱᱤᱭᱳᱜᱽ ᱦᱩᱭᱩᱜ ᱠᱷᱟᱱ, ᱛᱟᱦᱞᱮ ᱪᱮᱫ ᱞᱮᱠᱟ ᱠᱟᱛᱮ ᱵᱚᱱ ᱠᱚᱨᱟᱣ ᱠᱚᱣᱟ ᱱᱤᱭᱳᱜᱽ ᱦᱩᱭᱩᱜ ᱠᱷᱟᱱ? ᱛᱟᱦᱞᱮ ᱱᱚᱣᱟ ᱛᱮ CSC college ᱟᱨ CSC ᱟᱜ ᱪᱮᱫ ᱤᱭᱟᱹ ᱦᱩᱭ ᱟᱠᱟᱱᱟ? ᱟᱥᱚᱞ ᱯᱨᱚᱵᱞᱮᱢ ᱫᱚ ᱵᱟᱹᱵᱩ ᱱᱚᱣᱟ ᱡᱤᱱᱤᱥ ᱨᱮᱱᱟᱜ ᱢᱟ ᱵᱩᱡᱷᱟᱹᱣ ᱯᱮ, ᱠᱚᱞᱮᱡᱽ ᱚᱛᱷᱚᱨᱤᱴᱤ ᱪᱮᱛᱟᱱ ᱨᱮ ᱟᱹᱰᱤ ᱠᱤᱪᱷᱩᱭ ᱰᱤᱯᱮᱱᱰᱟ᱾ ᱱᱚᱣᱟ ᱦᱚᱸ ᱠᱚᱞᱮᱡᱽ ᱠᱚ ᱮᱢ ᱟᱠᱟᱫ ᱛᱟᱭᱟ, ᱠᱟᱹᱢᱤ ᱦᱚᱸᱛᱚ ᱠᱚᱞᱮᱡᱟᱜ ᱠᱟᱱᱟ᱾ ᱠᱤᱱᱛᱩ ᱠᱚᱞᱮᱡᱽ ᱚᱛᱷᱚᱨᱤᱴᱤ ᱱᱚᱣᱟ ᱨᱮ ᱛᱤᱱᱟᱹᱜ ᱫᱷᱮᱭᱟᱱᱮ ᱮᱢᱟᱜ ᱠᱟᱱᱟ ᱥᱮ ᱵᱟᱝ, ᱱᱚᱣᱟ ᱪᱮᱛᱟᱱ ᱨᱮ ᱡᱚᱛᱚ ᱠᱤᱪᱷᱩᱭ ᱰᱤᱯᱮᱱᱰᱟ᱾ ᱚᱸᱰᱮ ᱟᱵᱚᱨᱮᱱ ᱚᱠᱚᱭ ᱢᱮᱱᱟᱭᱟ? ᱟᱵᱚ ᱢᱟ ᱵᱟᱭᱨᱮ ᱠᱷᱚᱱ ᱚᱸᱰᱮ ᱯᱨᱮᱥᱟᱨ ᱵᱚ ᱮᱢᱮᱜᱼᱟ᱾ ᱚᱱᱟ ᱨᱮᱱᱟᱜ ᱮᱰᱢᱤᱱᱤᱥᱴᱨᱮᱥᱚᱱ ᱨᱮ ᱟᱵᱚᱨᱮᱱ ᱚᱠᱚᱭ ᱢᱮᱱᱟᱜ ᱠᱚᱣᱟ, ᱡᱟᱦᱟᱸᱭ ᱫᱚ ᱠᱟᱹᱡ ᱚᱱᱟᱭ ᱴᱮᱠ ᱠᱮᱭᱟᱨᱟ? ᱟᱨ ᱵᱟᱝᱠᱷᱟᱱ ᱪᱟᱹᱞᱩ ᱠᱟᱛᱮ ᱨᱮᱦᱚᱸ ᱯᱨᱚᱵᱞᱮᱢ ᱫᱚ ᱯᱩᱨᱟᱹ ᱦᱩᱭᱩᱜᱼᱟ᱾ ᱡᱟᱦᱟᱸ ᱞᱮᱠᱟ ᱥᱟᱱᱛᱟᱲᱤ ᱢᱤᱰᱤᱭᱟᱢ ᱥᱠᱩᱞ ᱨᱮ ᱯᱨᱚᱵᱞᱮᱢ ᱠᱨᱤᱭᱮᱴᱚᱜ ᱠᱟᱱᱟ, ᱪᱟᱹᱞᱩ ᱠᱟᱛᱮ ᱨᱮᱦᱚᱸ ᱪᱮᱫ ᱨᱮᱱᱟᱜ ᱦᱚᱸ ᱚᱸᱰᱮ ᱫᱚ ᱥᱩᱵᱤᱫᱷᱟ ᱡᱤᱱᱤᱥ ᱨᱮᱱᱟᱜ ᱵᱟᱹᱱᱩᱜ ᱠᱟᱱᱟ, ᱡᱚᱛᱚ ᱜᱮ ᱚᱵᱷᱟᱵ ᱨᱮᱜᱮ ᱪᱟᱞᱟᱜ ᱠᱟᱱᱟ᱾ ᱪᱮᱫ ᱦᱚᱸ ᱵᱟᱝ ᱜᱮ ᱱᱚᱣᱟ ᱠᱟᱜᱚᱡᱽ ᱠᱚ ᱟᱛᱮ ᱠᱟᱹᱡ ᱢᱟᱨᱟᱝ ᱵᱚᱦᱚᱜ ᱥᱟᱵ ᱠᱚᱢᱟ, ᱯᱚᱞᱤᱴᱤᱠᱟᱞ, ᱯᱟᱨᱜᱟᱱᱟ, ᱡᱚᱛᱚ ᱢᱮᱥᱟ ᱜᱮ᱾ ᱯᱟᱨᱜᱟᱱᱟ ᱦᱚᱸ ᱫᱚᱨᱠᱟᱨ, ᱯᱚᱞᱤᱴᱤᱠᱟᱞ ᱵᱚᱦᱚᱜ ᱦᱚᱸ ᱫᱚᱨᱠᱟᱨ᱾ ᱩᱱᱠᱩ ᱠᱚ ᱟᱛᱮ ᱢᱩᱵᱷ ᱦᱩᱭᱩᱜᱼᱟ, ᱩᱱᱠᱩ ᱠᱚ ᱟᱛᱮ ᱪᱟᱞᱟᱜ ᱦᱩᱭᱩᱜᱼᱟ᱾ ᱪᱮᱫᱟᱜ ᱱᱚᱣᱟ ᱱᱩᱱᱟᱹᱜ? ᱠᱟᱨᱚᱱ ᱱᱚᱣᱟ ᱜᱚᱵᱷᱢᱮᱱᱴ ᱚᱨᱰᱟᱨ ᱠᱟᱱᱟ ᱥᱮ᱾ ᱜᱚᱵᱷᱢᱮᱱᱴ ᱚᱨᱰᱟᱨ ᱵᱟᱝ ᱢᱟᱱᱟᱣ ᱢᱟᱱᱮ ᱚᱱᱟ ᱫᱚ ᱜᱚᱵᱷᱢᱮᱱᱴᱟᱜ ᱚᱨᱰᱟᱨ ᱠᱟᱱᱟ, ᱵᱷᱟᱭᱳᱞᱮᱴ ᱠᱟᱱᱟ᱾ ᱪᱮᱫᱟᱜ ᱱᱤᱛᱚᱜ ᱦᱟᱹᱵᱤᱡ ᱵᱟᱯᱮ ᱨᱤᱠᱨᱩᱴ ᱟᱠᱟᱫ ᱠᱚᱣᱟ? ᱟᱡᱟᱜ ᱱᱟᱦᱟᱜ ᱤᱭᱟᱹᱭ ᱞᱟᱹᱭᱟ, ᱤᱧ ᱟᱨ ᱟᱢ ᱡᱩᱫᱤ ᱵᱚ ᱪᱟᱞᱟᱜᱼᱟ, ᱟᱵᱚ ᱫᱚ ᱫᱩᱱᱤᱭᱟᱹ ᱨᱮᱱᱟᱜ ᱠᱟᱛᱷᱟᱭ ᱵᱩᱡᱷᱟᱹᱣ ᱵᱚᱱᱟ᱾ ᱠᱟᱹᱡ ᱢᱟᱨᱟᱝ ᱵᱚᱦᱚᱜ ᱠᱚ ᱥᱮᱱ ᱞᱮᱱᱠᱷᱟᱱ, ᱩᱱᱠᱩ ᱴᱷᱮᱱ ᱫᱚ ᱚᱱᱟ ᱠᱟᱛᱷᱟ ᱵᱟᱠᱚ ᱢᱮᱱ ᱫᱟᱲᱮᱭᱟᱜᱼᱟ᱾ ᱟᱨ ᱱᱤᱛᱚᱜ ᱜᱮ ᱜᱚᱵᱷᱢᱮᱱᱴ ᱡᱟᱦᱟᱸ ᱟᱨᱚ ᱢᱤᱫᱴᱤᱡ ᱟᱹᱭᱤᱱᱮ ᱟᱹᱜᱩ ᱟᱠᱟᱫ, ᱟᱱᱫᱳᱞᱚᱱ ᱠᱟᱛᱷᱟ ᱡᱟᱦᱟᱸᱭ ᱠᱚᱜᱮ ᱯᱮ ᱞᱟᱹᱭᱮᱫ ᱛᱟᱵᱚᱱᱟ, ᱜᱩᱱᱰᱟ ᱫᱚᱢᱚᱱ ᱡᱟᱦᱟᱸ ᱤᱭᱟᱹ ᱵᱮᱱᱟᱣ ᱟᱠᱟᱱᱟ, 12ᱴᱟ ᱠᱚ ᱵᱟᱡᱟᱣ ᱩᱛᱟᱹᱨᱚᱜ ᱛᱟᱵᱚᱱᱟ᱾ ᱡᱟᱜᱮ, ᱤᱧ ᱫᱚ ᱱᱤᱱᱟᱹᱜ ᱜᱤᱧ ᱞᱟᱹᱭᱟ ᱳᱯᱮᱱᱞᱤ ᱫᱚ, ᱵᱟᱫ ᱵᱟᱹᱠᱤ ᱫᱚ ᱵᱷᱤᱛᱤᱨ ᱚᱲᱟᱜ ᱨᱮᱱᱟᱝ ᱵᱟᱠᱷᱮᱲ ᱛᱟᱦᱮᱸ ᱦᱚᱪᱚᱣᱟᱱ᱾ ᱴᱷᱤᱠ ᱜᱮᱭᱟ᱾ वीडियोस बनाने हैं, फिल्मोरा है ना।